ᱟᱨ ᱱᱤᱛᱚᱜ ᱵᱚᱛᱚᱨ ᱛᱮ ᱫᱷᱩᱯᱩᱡ ᱫᱷᱩᱯᱩᱡᱚᱜ ᱠᱟᱱᱟ ᱵᱟ᱾ ᱛᱮᱦᱮᱧ ᱡᱩᱫᱤ ᱨᱟᱺᱰᱤ ᱪᱷᱟᱹᱲᱤ ᱵᱷᱩᱛ ᱠᱚᱲᱟ ᱠᱚᱠᱚ ᱧᱟᱢᱤᱧᱟ, ᱵᱮᱥ ᱴᱷᱤᱠ ᱠᱚ ᱥᱟᱠᱨᱟᱛᱤᱧᱟ ᱦᱟᱸᱜ ᱤᱧ ᱫᱚ᱾ ᱪᱮᱫᱟᱜ ᱱᱟᱢ ᱦᱮᱡ ᱮᱱᱟ, ᱨᱚᱢᱚ ᱥᱟᱢᱵᱲᱟᱜ ᱢᱮ᱾ ᱮ ᱜᱷᱟᱱᱴᱟ! ᱜᱷᱟᱱᱴᱟᱭᱟ! ᱭᱟ ᱵᱮᱨᱮᱞ ᱢᱮᱭᱟ, ᱵᱚᱛᱚᱨ ᱜᱤᱧ ᱵᱩᱡᱷᱟᱹᱣᱮᱜᱼᱟ᱾ ᱥᱮᱸᱫᱽᱨᱟ ᱨᱮ ᱡᱩᱫᱤ ᱢᱮᱛᱟᱫᱤᱧ ᱫᱚ, ᱟᱡ ᱫᱚ ᱡᱟᱹᱯᱤᱫ ᱟᱠᱟᱫᱟᱭ᱾ ᱟᱨ ᱵᱷᱩᱞᱤ ᱦᱚᱸ ᱪᱮᱫ ᱞᱮᱠᱟ ᱦᱩᱨᱤ ᱫᱟᱨᱟᱢᱤᱧ ᱠᱟᱱᱟ, ᱡᱮᱢᱚᱱ ᱟᱢ ᱴᱷᱮᱱ ᱜᱮ ᱡᱮ ᱫᱚ ᱠᱩᱢᱵᱽᱲᱩᱭ ᱥᱮᱱᱚᱜ ᱠᱟᱱ ᱞᱮᱠᱟᱢ ᱦᱩᱨᱤᱧ ᱠᱟᱱᱟ᱾ ᱤᱧ ᱫᱚ ᱟᱢ ᱴᱷᱮᱱ ᱫᱚ ᱵᱟᱹᱧ ᱥᱮᱱᱚᱜ ᱠᱟᱱᱟ, ᱤᱧ ᱫᱚ ᱵᱟᱹᱭᱦᱟᱹᱲ ᱥᱮᱱᱤᱧ ᱢᱚᱦᱰᱟ ᱠᱟᱱᱟ, ᱱᱚᱣᱟ ᱴᱚᱨᱚᱰᱟᱝ ᱚᱰᱟᱣ ᱞᱟᱹᱜᱤᱫ, ᱵᱩᱡᱷᱟᱹᱣ ᱥᱮ? ᱟᱞᱚᱢ ᱦᱩᱨᱤ ᱵᱟᱲᱟᱧᱟ, ᱟᱨ ᱵᱟᱝᱠᱷᱟᱱ ᱱᱚᱣᱟ ᱛᱮᱜᱮ ᱞᱟᱝ ᱮᱢᱟᱢᱟ ᱱᱟᱦᱟᱜ ᱩᱥᱟᱹᱨ ᱱᱟ, ᱱᱤᱛ ᱜᱮ ᱱᱟᱦᱟᱜ ᱟᱢᱟᱜ ᱚᱱᱟ ᱦᱩᱨᱤ ᱠᱚᱞᱟᱝ ᱵᱚᱱᱫ ᱛᱟᱢᱟ, ᱵᱟᱲᱟᱭ ᱠᱟᱱ ᱥᱮ? ᱮᱢ ᱫᱟᱭᱟ, ᱭᱟ, ᱥᱤᱢ ᱢᱟᱠᱚ ᱨᱟᱜ ᱜᱮᱭᱟ, ᱢᱮᱱᱠᱷᱟᱱ ᱥᱤᱢ ᱨᱟᱜ ᱞᱮᱠᱟᱧ ᱵᱩᱡᱷᱟᱹᱣ ᱠᱮᱭᱟ, ᱤᱧ ᱛᱟᱞᱟ ᱧᱤᱫᱟᱹ ᱨᱤᱧ ᱩᱰᱩᱠᱮᱱ ᱞᱮᱠᱟᱧ ᱵᱩᱡᱷᱟᱹᱣ ᱠᱮᱭᱟ᱾ ᱡᱟᱦᱟᱸ ᱠᱟᱱ ᱜᱮ, ᱦᱟᱯᱮ ᱚᱱᱟ ᱵᱟᱲᱮ ᱵᱩᱴᱟᱹ ᱥᱮᱫ ᱢᱤᱫ ᱰᱚᱸᱰᱮᱠ ᱤᱧ ᱛᱟᱺᱜᱤ ᱧᱚᱜᱮᱭᱟ, ᱯᱟᱞᱮᱱ ᱨᱚᱝᱜᱚᱭ ᱦᱤᱡᱩᱜᱼᱟ, ᱥᱟᱶ ᱥᱟᱶ ᱤᱱᱟᱹ ᱠᱷᱟᱱᱤᱧ ᱪᱟᱞᱟᱜᱼᱟ᱾ ᱮ ᱵᱟᱵᱟ ᱨᱮ, ᱢᱟᱥᱮ, ᱠᱩᱲᱤ ᱡᱟᱞᱟᱛᱮ ᱮᱸᱜᱟᱛᱮ ᱛᱟᱞᱟ ᱧᱤᱫᱟᱹ ᱨᱤᱧ ᱩᱰᱩᱠ ᱦᱮᱡ ᱟᱠᱟᱱᱟ᱾ ᱱᱟᱹᱭ ᱱᱟᱰᱮ ᱴᱟᱭ ᱴᱚᱭ ᱮᱠᱫᱚᱢᱮ ᱛᱤᱸᱜᱩ ᱟᱠᱟᱱᱟ ᱱᱟᱹᱭ ᱰᱟᱹᱱ ᱢᱟ᱾ ᱱᱩᱭ ᱰᱟᱹᱱ ᱴᱷᱮᱱᱤᱧ ᱯᱟᱲᱟᱣ ᱟᱠᱟᱱᱟ ᱢᱮᱱᱛᱮ ᱦᱚᱸ ᱯᱩᱡᱟᱹ ᱫᱚ ᱟᱹᱰᱤ ᱢᱩᱥᱠᱤᱞ ᱜᱮᱭᱟ᱾ ᱮ ᱰᱟᱹᱱ ᱟᱭᱳ, ᱫᱟᱭᱟ ᱠᱟᱛᱮᱧ ᱢᱮᱛᱟᱢ ᱠᱟᱱᱟ, ᱤᱧ ᱫᱚ ᱟᱞᱚᱢ ᱡᱚᱢᱤᱧᱟ᱾ ᱡᱩᱫᱤᱢ ᱡᱚᱢᱤᱧᱟ ᱢᱮᱱᱠᱷᱟᱱ ᱥᱮ, ᱤᱧ ᱞᱟᱹᱜᱤᱫ ᱢᱮᱱᱟᱭ ᱨᱚᱝᱜᱚ ᱢᱟᱥᱮ ᱮᱠᱫᱚᱢ ᱟᱹᱣᱨᱤᱧ ᱵᱟᱯᱞᱟᱜᱼᱟ ᱢᱟᱥᱮ ᱨᱟᱺᱰᱤᱜᱼᱟ᱾ ᱚᱱᱟ ᱠᱷᱟᱹᱛᱤᱨᱤᱧ ᱢᱮᱛᱟᱢ ᱠᱟᱱᱟ, ᱤᱧ ᱫᱚ ᱛᱮᱦᱮᱧ ᱫᱚ ᱟᱲᱟᱜ ᱠᱟᱹᱧ ᱢᱮ, ᱵᱩᱡᱷᱟᱹᱣ ᱥᱮ? ᱟᱞᱮ ᱢᱤᱫᱴᱟᱝ ᱠᱚᱴᱵᱚ ᱦᱟᱲᱟᱢ ᱢᱮᱱᱟᱭᱟ, ᱩᱱᱤ ᱜᱮ ᱥᱟᱵ ᱟᱹᱜᱩᱣᱟᱢᱟ, ᱩᱱᱤ ᱜᱮ ᱡᱚᱢᱮ ᱢᱮ᱾ ᱤᱧ ᱫᱚ ᱢᱚᱴᱷᱮ ᱢᱚᱴᱷᱮ ᱟᱞᱚᱢ ᱡᱚᱢᱤᱧᱟ, ᱵᱟᱯᱞᱟ ᱦᱚᱸ ᱟᱹᱣᱨᱤᱧ ᱵᱟᱯᱞᱟᱜᱼᱟ, ᱵᱟᱹᱭᱦᱟᱹᱲ ᱥᱮᱱᱤᱧ ᱢᱚᱰᱟ ᱟᱠᱟᱱᱟ᱾ ᱱᱤᱱᱟᱹᱜ ᱜᱟᱱ ᱡᱩᱫᱤ ᱦᱟᱹᱠᱩ ᱛᱮᱞᱤᱧ ᱥᱟᱵ ᱟᱹᱜᱩ ᱠᱚᱣᱟ, ᱡᱟᱦᱟᱸ ᱜᱮ ᱱᱟᱜ 1 ᱞᱟᱠᱷ ᱜᱟᱱᱤᱧ ᱫᱚᱦᱚ ᱦᱚᱴᱚ ᱟᱢᱟ, ᱩᱱᱠᱩ ᱜᱮ ᱱᱟᱜ ᱮᱠᱫᱚᱢ ᱞᱟᱫ ᱵᱟᱲᱟ ᱠᱟᱛᱮ ᱟᱫᱚ ᱦᱟᱺᱰᱤ ᱥᱟᱞᱟᱜ ᱪᱟᱠᱷᱱᱟ ᱠᱚᱢᱟ, ᱦᱳᱭ᱾ ᱟᱨ ᱵᱟᱵᱟ ᱠᱚ ᱤᱧ ᱩᱛᱟᱹᱨ ᱠᱮᱫ ᱵᱟᱲᱟᱭᱟ᱾ ᱟᱫᱚ ᱤᱧ ᱫᱚ ᱵᱟᱝ ᱥᱮ, ᱤᱧ ᱦᱚᱸᱛᱚ ᱵᱚᱛᱚᱨ ᱛᱮᱧ ᱫᱩᱯᱩᱡ ᱮ ᱵᱟᱵᱟ ᱨᱮ᱾ ᱥᱟᱞᱟ ᱟᱡ ᱦᱚᱸ ᱵᱚᱛᱚᱨ ᱛᱮ ᱞᱩᱯᱩᱡ ᱞᱩᱯᱩᱡ, ᱤᱧ ᱦᱚᱸ ᱵᱚᱛᱚᱨ ᱛᱮ ᱫᱷᱩᱯᱩᱡ ᱫᱷᱩᱯᱩᱡ᱾ ᱟᱫᱚ ᱵᱟᱢ ᱦᱚᱦᱚ ᱫᱟᱲᱮᱭᱟᱜ ᱠᱟᱱᱟ ᱵᱟ? ᱦᱚᱦᱚ ᱢᱟᱱᱮ ᱫᱚ? ᱭᱟ, ᱤᱧ ᱫᱚ ᱢᱟᱱᱮ ᱠᱟᱨᱟ ᱡᱟᱭ ᱛᱮᱧ ᱜᱟᱨᱡᱟᱣ ᱠᱟᱱᱟ ᱟᱨ ᱫᱚᱢ ᱢᱮᱱᱮᱫᱼᱟ ᱟᱨᱦᱚᱸ ᱵᱟᱢ ᱦᱚᱦᱚ ᱫᱟᱲᱮᱭᱟᱜ ᱠᱟᱱᱟ? ᱵᱟᱝᱟ, ᱤᱧ ᱞᱟᱹᱭᱟ ᱯᱟᱞᱮ ᱵᱷᱩᱛ ᱠᱚᱲᱟ ᱴᱷᱮᱱ ᱜᱤᱧ ᱧᱟᱯᱟᱢ᱾ ᱟᱪᱪᱷᱟ, ᱮ ᱨᱚᱝᱜᱚ, ᱚᱱᱟ ᱠᱚᱫᱚ ᱡᱟᱦᱟᱸ ᱠᱟᱱ ᱜᱮ, ᱩᱱᱤ ᱜᱷᱚᱴᱚᱠ ᱦᱟᱲᱟᱢ ᱫᱚᱭ ᱡᱟᱹᱯᱤᱫ ᱠᱟᱜ ᱜᱮᱭᱟ ᱥᱮ ᱵᱮᱸᱜᱮᱫ ᱟᱠᱟᱫ? ᱦᱳᱭ, ᱡᱟᱹᱯᱤᱫ ᱟᱠᱟᱫ, ᱢᱟᱹᱞᱤᱥ ᱵᱟᱲᱟ ᱠᱮᱫ ᱠᱷᱟᱱᱤᱧ ᱡᱟᱹᱯᱤᱫ ᱟᱠᱟᱫᱼᱟ᱾ ᱢᱟᱹᱞᱤᱥ ᱵᱟᱲᱟ ᱠᱮᱫ ᱠᱷᱟᱱ? ᱦᱳᱭ, ᱚᱱᱟᱛᱮ ᱱᱚᱣᱟ ᱢᱚᱥᱟᱨᱤ ᱛᱮ ᱯᱚᱴᱚᱢ ᱠᱟᱛᱮᱧ ᱦᱮᱡ ᱟᱠᱟᱱᱟ᱾ ᱚ ᱦᱚ, ᱚᱱᱟ ᱛᱮᱭᱟ ᱱᱩᱭ ᱫᱚ ᱢᱚᱥᱟᱨᱤ ᱛᱮ ᱯᱚᱴᱚᱢ ᱠᱟᱛᱮ ᱦᱮᱡ ᱟᱠᱟᱱᱟ᱾ ᱤᱧ ᱢᱮᱱᱟ ᱯᱟᱞᱮ ᱱᱚᱰᱮ ᱫᱚ ᱰᱟᱹᱱ ᱟᱭᱳ ᱜᱮ ᱯᱟᱞᱮ ᱛᱤᱸᱜᱩ ᱟᱠᱟᱱᱟ᱾ ᱟᱪᱪᱷᱟ, ᱦᱮᱸ᱾ ᱫᱮᱞᱟ ᱩᱥᱟᱹᱨᱟ ᱛᱟᱦᱞᱮ ᱵᱟᱹᱭᱦᱟᱹᱲ ᱨᱮ ᱱᱚᱣᱟ ᱴᱚᱨᱚᱰᱟᱝ ᱠᱚᱞᱟᱝ ᱚᱰᱟᱣ ᱦᱚᱴᱚ ᱠᱟᱜᱼᱟ, ᱢᱚᱥᱟᱨᱤ ᱠᱚᱞᱟᱝ ᱚᱰᱟᱣ ᱦᱚᱴᱚ ᱠᱟᱜᱼᱟ, ᱡᱟᱦᱟᱸᱭ ᱢᱤᱫ ᱦᱚᱲ ᱜᱟᱱ ᱡᱩᱫᱤ ᱛᱟᱺᱜᱤ ᱵᱟᱲᱟ ᱠᱟᱛᱮ, ᱦᱳᱭ᱾ ᱩᱱᱠᱩ ᱞᱟᱝ ᱧᱟᱢ ᱠᱚ ᱠᱷᱟᱱ ᱩᱱᱠᱩ ᱜᱮ ᱟᱹᱜᱩ ᱠᱟᱛᱮ ᱟᱫᱚ ᱞᱟᱫ ᱠᱟᱛᱮ ᱜᱟᱯᱟ ᱥᱮᱛᱟᱜ ᱞᱟᱝ ᱡᱚᱢ ᱠᱚᱣᱟ᱾ ᱦᱳᱭ᱾ ᱫᱮᱞᱟ᱾ ᱚᱱᱠᱟ ᱞᱮᱠᱟ ᱟᱹᱜᱩᱭᱟᱢ ᱵᱟᱲᱟ᱾ ᱫᱮᱞᱟ, ᱫᱮᱞᱟ, ᱟᱫᱚ ᱟᱞᱚᱢ ᱨᱚᱲᱤᱧ ᱢᱮᱛᱟᱢ ᱠᱟᱱᱟ, ᱵᱩᱡᱷᱟᱹᱣ ᱥᱮ ᱵᱟᱠᱷᱟᱱ ᱩᱱᱤ ᱦᱟᱲᱟᱢᱮ ᱵᱮᱨᱮᱫ ᱞᱮᱠᱷᱟᱱ ᱴᱷᱤᱠ ᱱᱟᱭ᱾ ᱦᱳᱭ, ᱛᱚᱵᱮ ᱢᱟ᱾ ᱵᱟᱯ ᱨᱮ, ᱮᱭᱟ ᱞᱟᱡ ᱨᱮ ᱪᱮᱫ ᱠᱷᱟᱨᱟᱯ ᱮᱱᱟ, ᱦᱟᱭ, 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 ᱦᱟᱭ᱾ ᱢᱟᱥᱮ, ᱢᱟᱥᱮ, ᱦᱚᱞᱟ ᱠᱤᱭᱟᱹ ᱡᱷᱩᱨᱤ ᱨᱮ ᱦᱚᱸ ᱴᱷᱤᱠᱟᱹᱱ ᱴᱷᱟᱹᱠᱩᱨ ᱮᱱᱮᱡ ᱠᱚ ᱫᱚᱦᱚ ᱞᱮᱫ᱾ ᱠᱷᱟᱹᱞᱤ ᱮᱱᱮᱡ ᱢᱟ ᱵᱟᱝ, ᱠᱷᱟᱹᱞᱤ ᱦᱟᱺᱰᱤ, ᱯᱟᱹᱣᱨᱟᱹ, ᱥᱩᱠᱨᱤ ᱡᱤᱞ, ᱰᱟᱝᱨᱤ ᱡᱤᱞ ᱦᱚᱸ ᱴᱷᱤᱠᱟᱹᱱ ᱠᱚ ᱟᱹᱜᱩᱣᱟ᱾ ᱢᱟᱥᱮ, ᱢᱟᱥᱮ, ᱪᱚᱠᱞᱮᱴ ᱞᱮᱠᱟᱱ ᱠᱷᱟᱹᱞᱤ ᱠᱩᱲᱤ ᱢᱟ ᱦᱟᱺᱰᱤ ᱯᱟᱹᱣᱨᱟᱹᱭ ᱦᱟᱛ ᱟᱠᱟᱫ, ᱱᱚᱛᱮ ᱥᱩᱠᱨᱤ ᱡᱤᱞᱮ ᱦᱟᱛ ᱟᱠᱟᱫ᱾ ᱠᱷᱟᱹᱞᱤ ᱠᱩᱲᱤ ᱧᱮᱞ ᱛᱮ ᱯᱟᱹᱣᱨᱟᱹ ᱢᱟ ᱮᱠᱫᱚᱢ ᱵᱟᱨ ᱵᱳᱛᱚᱞᱤᱧ ᱧᱩ ᱠᱟᱜ᱾ ᱯᱟᱹᱣᱨᱟᱹ ᱵᱟᱨ ᱵᱳᱛᱚᱞᱤᱧ ᱧᱩ ᱠᱟᱫᱟ᱾ ᱚᱱᱟ ᱥᱟᱶᱛᱮ ᱮᱠᱫᱚᱢ ᱥᱩᱠᱨᱤ ᱡᱤᱞ ᱦᱚᱸ 200 ᱴᱟᱠᱟ ᱨᱮᱭᱟᱜ ᱤᱧ ᱡᱚᱢ ᱠᱟᱫᱟ᱾ ᱢᱟᱥᱮ, ᱧᱤᱫᱟᱹ ᱟᱹᱰᱤ ᱟᱸᱜᱟ ᱠᱷᱚᱱᱟᱜ ᱜᱮ ᱞᱟᱡ ᱛᱤᱧ ᱢᱟ ᱜᱷᱟᱲ ᱜᱷᱩᱲ ᱮᱱᱟᱭ᱾ ᱚ, ᱟᱨ ᱥᱚᱲᱟ ᱱᱚᱛᱮ ᱱᱩᱱᱟᱹᱜ ᱜᱮ ᱧᱩᱛ ᱟᱠᱟᱱᱟ ᱢᱮᱛᱟᱢ ᱠᱟᱱ᱾ ᱚᱠᱟ ᱠᱚᱨᱮ ᱵᱩᱰᱷᱤ ᱰᱟᱹᱱ ᱠᱚᱴᱷᱮ ᱞᱤᱧ ᱦᱟᱵᱲᱟᱣ ᱮᱠᱫᱚᱢ ᱵᱟᱭ ᱪᱮᱫ ᱠᱚ ᱯᱟᱲᱟ᱾ ᱡᱟᱦᱟᱸ ᱜᱚᱫ ᱟᱠᱟᱱ ᱤᱱᱟᱹ ᱵᱟᱹᱭᱦᱟᱹᱲ ᱥᱮᱱᱤᱧ ᱫᱟᱹᱲ ᱟᱨ ᱜᱚᱫ ᱮᱱᱛᱮ ᱨᱮᱜᱮᱧ ᱵᱷᱚᱥᱠᱟᱣ ᱚᱰᱚᱠᱟ᱾ ᱱᱩᱭ ᱦᱟᱲᱟᱢᱟᱜ ᱫᱚ ᱞᱟᱡ ᱛᱟᱭ ᱥᱮᱭᱟ ᱮᱱᱠᱟᱛᱮ ᱦᱚᱞᱚᱨ ᱢᱮᱥᱤᱱ ᱛᱟᱭ ᱠᱟᱱ᱾ ᱦᱮᱸ ᱛᱟᱭ ᱪᱚ᱾ 200 ᱴᱟᱠᱟ ᱨᱮᱭᱟᱜ ᱥᱩᱠᱨᱤ ᱡᱤᱞ ᱮᱠᱞᱟ ᱛᱮᱜᱮᱢ ᱛᱚᱜᱚᱡᱚᱜᱼᱟ? ᱛᱚᱵᱮ ᱟᱢᱟᱜ ᱞᱟᱡ ᱨᱮᱫᱚ ᱰᱤᱡᱮ ᱵᱚᱠᱥ ᱞᱮᱠᱟ ᱵᱟᱝ ᱥᱟᱰᱮᱭᱟ, ᱟᱫᱚ ᱪᱮᱫ ᱥᱟᱰᱮᱭᱟ? ᱦᱳᱭ᱾ ᱵᱟᱯ ᱨᱮ, ᱱᱮᱛᱮ ᱨᱮᱜᱮᱧ ᱵᱷᱚᱥᱠᱟᱣ ᱠᱟᱜ ᱡᱟᱦᱟᱸ ᱵᱟᱝ ᱛᱟᱦᱮᱸ ᱧᱟᱢ ᱠᱟᱱᱟ᱾ ᱢᱟᱥᱮ, ᱱᱚᱰᱮ ᱦᱚᱸ ᱨᱩᱵᱤ ᱵᱟᱹᱦᱩᱭ ᱫᱩᱲᱩᱵ ᱟᱠᱟᱱᱟ᱾ ᱮ ᱵᱟᱹᱦᱩ, ᱦᱤᱡᱩᱜᱼᱟ ᱦᱟᱸᱜ, ᱢᱟᱲᱟᱝ ᱨᱮ ᱦᱮᱡ ᱠᱟᱛᱮ ᱴᱟᱠᱟᱢ ᱦᱟᱢᱮᱴ ᱠᱟᱱᱟ᱾ ᱢᱟ, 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 ᱟᱢ ᱥᱤᱨᱚᱢ ᱤᱧ ᱦᱟᱹᱴᱤᱧ ᱫᱟᱲᱮᱭᱟᱜᱼᱟ᱾ ᱟᱯᱱᱟᱨ ᱫᱚ ᱠᱟᱹᱢᱤ ᱵᱟᱲᱟᱭ᱾ ᱱᱮᱛᱮ ᱨᱮᱫᱚ ᱯᱟᱞᱮ ᱦᱟᱸᱜ ᱵᱟᱹᱱᱩᱜ ᱠᱚᱣᱟ, ᱱᱮᱛᱮ ᱨᱮᱜᱮᱧ ᱵᱚᱥᱟᱣ ᱠᱟᱛᱮ ᱚᱲᱟᱜ ᱵᱷᱤᱛᱤᱨ ᱥᱮᱫ ᱤᱧ ᱵᱚᱞᱚ᱾ ᱚᱠᱚᱭᱟ? ᱚᱠᱚᱭᱟ ᱚᱱᱟ ᱜᱟᱡᱟᱲ ᱵᱷᱤᱛᱤᱨ ᱠᱷᱚᱱᱟᱜ ᱯᱮ ᱠᱟᱹᱵᱟᱹᱣ ᱠᱟᱱ? ᱦᱮᱸ? ᱢᱟᱲᱟᱝ ᱠᱷᱚᱱᱟᱜ ᱫᱚ ᱵᱟᱯᱮ ᱥᱟᱰᱮ ᱫᱟᱲᱮᱭᱟᱜ ᱠᱟᱱᱟ᱾ ᱢᱟᱥᱮ, ᱢᱟᱥᱮ, ᱵᱷᱟᱜᱮ ᱫᱚ ᱰᱤᱥ ᱵᱨᱮᱠ ᱮ ᱥᱟᱵ ᱧᱟᱢ ᱞᱮᱫᱮ ᱜᱟᱹᱰᱤ ᱥᱟᱢᱵᱲᱟᱣ ᱠᱮᱫ᱾ ᱦᱮᱸ? ᱵᱟᱝᱠᱷᱟᱱ ᱱᱤᱭᱟᱹ ᱨᱮᱥ ᱛᱮ ᱮᱠᱫᱚᱢ ᱦᱟᱱᱟ ᱵᱟᱹᱭᱦᱟᱹᱲ ᱫᱟᱲᱮ ᱞᱟᱜᱟ᱾ ᱚᱠᱚᱭᱟᱜ ᱯᱮ ᱠᱟᱹᱵᱟᱹᱣ ᱠᱟᱱᱟ? ᱚᱠᱚᱭᱟᱜ? ᱮ ᱵᱟᱵᱟ ᱨᱮ, ᱛᱮᱦᱮᱧ ᱫᱚᱧ ᱦᱟᱵᱲᱟᱣ ᱮᱱᱟ᱾ ᱢᱟᱥᱮ, ᱢᱟᱥᱮ, ᱞᱟᱹᱭ ᱛᱮᱢᱟ ᱠᱚ ᱞᱟᱹᱭ ᱜᱮᱭᱟ, ᱱᱚᱣᱟ ᱠᱤᱭᱟᱹ ᱪᱷᱩᱨᱤ ᱟᱹᱛᱩ ᱵᱟᱦᱮᱨ ᱵᱟᱲᱮ ᱵᱩᱴᱟᱹ ᱨᱮ ᱦᱚᱲ ᱪᱤᱠᱟᱹ ᱰᱟᱹᱱ ᱵᱷᱩᱛ ᱠᱚ ᱧᱟᱯᱟᱢ᱾ ᱛᱮᱦᱮᱧ ᱫᱚᱧ ᱦᱟᱵᱲᱟᱣ ᱮᱱᱟ᱾ ᱮ ᱰᱟᱹᱱ ᱟᱭᱳ, ᱥᱟᱹᱨᱤᱧ ᱢᱮᱛᱟᱢ ᱠᱟᱱᱟ, ᱤᱧ ᱫᱚ ᱤᱠᱟᱹ ᱠᱟᱹᱧ ᱢᱮ, ᱤᱧ ᱫᱚ ᱟᱞᱚᱢ ᱡᱚᱡᱚᱢᱟ᱾ ᱤᱧ ᱫᱚᱧ ᱦᱟᱲᱟᱢ ᱟᱠᱟᱱᱟ, ᱤᱧᱟᱹᱜ ᱫᱤᱞ ᱠᱚᱫᱚ ᱥᱟᱵᱟ ᱪᱟᱵᱟ ᱟᱠᱟᱱᱟ, ᱵᱩᱡᱷᱟᱹᱣ? ᱮᱠᱫᱚᱢ ᱫᱤᱥᱟᱹ ᱯᱟᱹᱣᱨᱟᱹ ᱧᱩ ᱠᱚᱛᱮ ᱢᱟᱭᱟᱢ ᱠᱚᱛᱮᱧ ᱫᱟᱜ ᱪᱟᱵᱟ ᱟᱠᱟᱱᱟ, ᱤᱧ ᱫᱚ ᱵᱟᱹᱧ ᱥᱤᱵᱤᱞᱟ, ᱤᱧ ᱫᱚ ᱟᱞᱚᱢ ᱡᱚᱢ᱾ ᱟᱞᱮ ᱚᱲᱟᱜ ᱨᱮ ᱢᱤᱫᱴᱟᱝ ᱜᱩᱛᱤ ᱢᱮᱱᱟᱭᱟ, ᱩᱱᱤᱧ ᱟᱹᱜᱩᱣᱟ᱾ ᱵᱩᱡᱷᱟᱹᱣ? ᱩᱱᱤᱧ ᱟᱹᱜᱩᱣᱟᱢᱟ, ᱩᱱᱤ ᱢᱤᱫ ᱫᱤᱱ ᱫᱚ ᱡᱚᱢ ᱠᱟᱭ ᱢᱮ, ᱵᱩᱡᱷᱟᱹᱣ? ᱤᱧ ᱠᱚᱫᱚ ᱢᱟᱞᱚᱵᱚᱛᱤ᱾ ᱦᱮᱸ, ᱵᱩᱡᱷᱟᱹᱣ? ᱛᱩ, ᱛᱩ᱾ ᱮᱭᱟ, ᱱᱩᱭ ᱫᱚ ᱠᱚᱲᱟ ᱰᱟᱹᱱ ᱠᱟᱱᱟᱭ ᱥᱮ ᱠᱩᱲᱤ ᱰᱟᱹᱱ? ᱱᱩᱭ ᱢᱟ ᱠᱚᱲᱟ ᱞᱮᱠᱟ ᱦᱚᱸ ᱧᱮᱞᱮ ᱠᱟᱱᱟ᱾ ᱟᱭ! ᱚᱠᱚᱭ ᱠᱟᱱᱟᱢ ᱭᱟ? ᱚᱠᱚᱭ ᱠᱟᱱᱟᱢ ᱭᱟ? ᱟᱭ! ᱚᱲᱟᱜ ᱛᱟᱯᱮ ᱚᱠᱟᱨᱮ? ᱟᱢᱟᱜ ᱧᱩᱛᱩᱢ ᱪᱮᱫ ᱭᱟ? ᱚᱠᱚᱭ ᱠᱟᱱᱟᱢ ᱭᱟ? ᱟᱭ! ᱚᱠᱚᱭ ᱠᱟᱱᱟᱢ ᱭᱟ? ᱤᱭᱟᱹ, ᱤᱧ ᱫᱚ ᱤᱧ ᱜᱮ᱾ ᱟᱢ ᱫᱚ ᱟᱢ ᱜᱮ? ᱦᱳᱭ᱾ ᱟᱭ! ᱟᱢᱟᱜ ᱧᱩᱛᱩᱢ ᱪᱮᱫ ᱭᱟ? ᱤᱧᱟᱹᱜ ᱧᱩᱛᱩᱢ? ᱦᱮᱸ? ᱤᱧᱟᱹᱜ ᱧᱩᱛᱩᱢ ᱫᱚ ᱤᱭᱟᱹ ᱠᱟᱱᱟ᱾ ᱟᱢᱟᱜ ᱧᱩᱛᱩᱢ ᱫᱚ ᱤᱭᱟᱹ ᱠᱟᱱᱟ᱾ ᱦᱮᱸ, ᱥᱟᱯᱷᱟ ᱥᱟᱹᱯᱷᱤ ᱞᱟᱹᱭ ᱢᱮ, ᱟᱢᱟᱜ ᱧᱩᱛᱩᱢ ᱪᱮᱫ ᱠᱟᱱᱟ? ᱞᱟᱹᱭ ᱢᱮ᱾ ᱥᱟᱹᱨᱤ ᱥᱟᱹᱨᱤ ᱞᱟᱹᱭ ᱢᱮ, ᱚᱠᱚᱭ ᱠᱟᱱᱟᱢ? ᱦᱮᱸ, ᱞᱟᱹᱭ ᱢᱮ, ᱞᱟᱹᱭ ᱢᱮ᱾ ᱤᱧ ᱫᱚ ᱤᱭᱟᱹ, ᱜᱷᱟᱱᱴᱟ ᱠᱟᱹᱱᱟᱹᱧ᱾ ᱜᱷᱟᱱᱴᱟ ᱠᱟᱱᱟᱢ? ᱦᱳᱭ᱾ ᱵᱟᱨᱚ ᱵᱤᱫᱷᱩᱣᱟᱹ ᱠᱷᱟᱴᱚ ᱨᱟᱯᱟᱜ ᱫᱚ᱾ ᱢᱟᱥᱮ, ᱢᱟᱥᱮ, ᱩᱱᱟᱹᱜ ᱮᱢ ᱵᱚᱞᱚ ᱦᱚᱪᱚ ᱠᱤᱫᱤᱧ ᱫᱚᱭᱟ, ᱦᱟᱭ ᱨᱮ, ᱦᱟᱭ ᱨᱮ, ᱦᱟᱭ ᱨᱮ᱾ ᱟᱫᱚ, ᱮ ᱵᱮ ᱜᱷᱟᱱᱴᱟ? ᱦᱮᱸ᱾ ᱱᱚᱣᱟ ᱛᱟᱢ ᱫᱚ ᱪᱮᱫ ᱭᱟ, ᱛᱚᱭ ᱛᱚᱭ? ᱱᱚᱣᱟ? ᱦᱮᱸ? ᱱᱚᱣᱟ ᱛᱤᱧ ᱫᱚ ᱤᱭᱟᱹ, ᱴᱚᱨᱚᱰᱟᱝ ᱠᱟᱱᱟ᱾ ᱴᱚᱨᱚᱰᱟᱝ ᱠᱟᱱᱟ? ᱦᱮᱸ, ᱦᱮᱸ᱾ ᱢᱟᱥᱮ, ᱢᱟᱥᱮ, ᱤᱧ ᱫᱩᱧ ᱢᱮᱱᱟ, ᱰᱟᱹᱱ ᱵᱟᱵᱟ ᱫᱚ ᱯᱟᱞᱮ ᱵᱷᱩᱡᱟᱞᱤ ᱫᱮᱠᱷᱟᱣ ᱫᱟᱨᱟᱢ ᱠᱷᱟᱣᱟ ᱫᱤᱧᱟ᱾ ᱢᱟᱥᱮ, ᱢᱟᱥᱮ, ᱟᱫᱚ ᱱᱚᱣᱟ ᱴᱚᱨᱚᱰᱟᱝ ᱥᱟᱵ ᱠᱟᱛᱮ ᱫᱚ ᱚᱠᱟ ᱛᱮᱢ ᱢᱚᱦᱰᱟ ᱟᱠᱟᱱᱟ? ᱤᱭᱟᱹ, ᱵᱟᱹᱭᱦᱟᱹᱲ ᱥᱮᱱᱤᱧ ᱥᱮᱱᱚᱜ ᱠᱟᱱ ᱛᱟᱞᱮ, ᱤᱭᱟᱹ, ᱴᱚᱨᱚᱰᱟᱝ ᱚᱰᱟᱣ ᱱᱟ, ᱦᱚᱞᱟ ᱢᱟᱦᱫᱮᱨ ᱠᱷᱚᱱᱮ ᱫᱟᱜᱮᱜᱼᱟ ᱥᱮ᱾ ᱦᱮᱸ, ᱦᱮᱸ᱾ ᱟᱫᱚᱧ ᱢᱮᱱᱮᱫᱼᱟ, ᱦᱟᱯᱮ ᱟᱵᱚᱣᱟᱜ ᱵᱟᱹᱭᱦᱟᱹᱲ ᱥᱮᱫ ᱨᱮ ᱴᱚᱨᱚᱰᱟᱝ ᱤᱧ ᱚᱰᱟᱣ ᱦᱚᱴᱚ ᱠᱟᱜᱼᱟ᱾ ᱚᱰᱟᱣ ᱦᱚᱴᱚ ᱠᱟᱜᱼᱟ᱾ ᱟᱨ ᱯᱟᱞᱮ ᱡᱟᱦᱟᱸ ᱜᱮ ᱢᱤᱫ ᱞᱟᱫ ᱜᱟᱱ ᱦᱟᱹᱠᱩ ᱠᱚ ᱛᱟᱨᱟ ᱠᱚ ᱯᱟᱲᱟᱣᱟ᱾ ᱦᱳᱭ, ᱦᱳᱭ᱾ ᱚᱱᱟ ᱠᱷᱟᱹᱛᱤᱨ ᱛᱮ ᱴᱚᱨᱚᱰᱟᱝ ᱚᱰᱟᱣ ᱤᱧ ᱥᱮᱱᱚᱜ ᱠᱟᱱ ᱛᱟᱦᱮᱸᱫ᱾ ᱟᱢ ᱫᱚ ᱦᱟᱱᱛᱮ ᱠᱷᱚᱱ ᱫᱚ ᱠᱟᱨᱟᱡ ᱞᱮᱠᱟ ᱜᱟᱨᱡᱟᱣ ᱠᱟᱛᱮᱢ ᱦᱮᱡ ᱮᱱᱟ᱾ ᱟᱫᱚ ᱵᱟᱹᱧ ᱧᱟᱢᱮᱫ, ᱟᱫᱚ ᱮᱠᱞᱟ ᱛᱮᱧ ᱥᱮᱱᱚᱜ ᱛᱮ ᱧᱤᱫᱟᱹ ᱟᱠᱟᱱᱟ᱾ ᱚ᱾ ᱮ ᱵᱮ ᱜᱷᱟᱱᱴᱟ? ᱦᱮᱸ᱾ ᱭᱟ, ᱱᱤᱭᱟᱹ ᱵᱟᱨᱥᱤᱧ ᱢᱟ ᱟᱹᱰᱤ ᱢᱚᱴᱟᱧ ᱧᱮᱞᱮᱫ ᱢᱮ ᱫᱮᱭᱟ᱾ ᱭᱟ, ᱱᱤᱭᱟᱹ ᱵᱟᱨᱥᱤᱧ ᱫᱚᱧ ᱢᱚᱴᱟᱜ ᱠᱟᱱ ᱠᱷᱟᱱ ᱫᱚ᱾ ᱦᱮᱸ᱾ ᱤᱭᱟᱹ, ᱟᱵᱚᱨᱮᱱ ᱰᱟᱝᱨᱟ᱾ ᱦᱮᱸ᱾ ᱟᱵᱚᱨᱮᱱ ᱰᱟᱝᱨᱟ ᱚᱱᱟ ᱞᱩᱵᱩᱜ ᱥᱟᱶᱛᱮ ᱮᱠᱫᱚᱢ ᱚᱱᱟ ᱜᱩᱸᱰᱤ ᱠᱚ ᱵᱟᱹᱧ ᱮᱢᱟ ᱠᱤᱱ ᱠᱟᱱᱟ᱾ ᱦᱮᱸ, ᱦᱮᱸ᱾ ᱟᱫᱚ ᱡᱟᱦᱟᱸ ᱠᱤᱱ ᱡᱚᱢ ᱥᱟᱨᱮᱡᱟ, ᱚᱱᱟ ᱤᱧ ᱢᱩᱪᱟᱹᱫ ᱤᱧ ᱡᱚᱢ ᱜᱚᱫ ᱠᱟᱜᱼᱟ᱾ ᱟᱢᱮᱢ ᱡᱚᱢ ᱠᱟᱜ ᱠᱟᱱᱟ᱾ ᱚᱱᱟ ᱛᱮᱜᱮ ᱟᱹᱰᱤ ᱚᱥᱟᱨ ᱛᱮᱢ ᱛᱤᱸᱜᱩ ᱟᱠᱟᱱᱟ, ᱟᱹᱰᱤ ᱢᱚᱴᱟᱧ ᱧᱮᱞᱮᱫ ᱢᱮ᱾ ᱦᱮᱸ᱾ ᱮ, ᱜᱷᱟᱱᱴᱟ᱾ ᱦᱮᱸ᱾ ᱟᱹᱰᱤ ᱢᱚᱴᱟ ᱫᱚ ᱵᱟᱭ ᱴᱷᱤᱠᱟ ᱵᱩᱡᱷᱟᱹᱣ᱾ ᱦᱮᱸ, ᱦᱮᱸ᱾ ᱟᱹᱰᱤ ᱢᱚᱴᱟ ᱞᱮᱱᱠᱷᱟᱱ, ᱦᱮᱸ᱾ ᱭᱟ, ᱩᱸᱜᱩᱫ ᱠᱚ, ᱫᱩᱲᱩᱵ ᱠᱚ, ᱜᱤᱛᱤᱡ ᱠᱚ, ᱢᱚᱦᱟ ᱢᱩᱥᱠᱤᱞᱟ ᱵᱩᱡᱷᱟᱹᱣ᱾ ᱟᱪᱪᱷᱟ, ᱟᱪᱪᱷᱟ᱾ ᱟᱪᱪᱷᱟ, ᱟᱢ ᱫᱚ ᱩᱸᱜᱩᱫ ᱠᱚ, ᱫᱩᱲᱩᱵ ᱠᱚᱫᱚᱢ ᱫᱟᱲᱮᱭᱟᱜᱼᱟ ᱥᱮ? ᱤᱭᱟᱹ, ᱫᱩᱲᱩᱵ ᱫᱚ ᱵᱟᱹᱧ ᱫᱟᱲᱮᱭᱟᱜᱼᱟ᱾ ᱵᱟᱝ ᱫᱟᱲᱮᱭᱟᱜᱼᱟ᱾ ᱢᱮᱱᱠᱷᱟᱱ ᱩᱸᱜᱩᱫ ᱫᱚ ᱱᱟᱥᱮᱱᱟᱜ ᱜᱤᱧ ᱫᱟᱲᱮᱭᱟᱜᱼᱟ᱾ ᱩᱸᱜᱩᱫ ᱫᱟ, ᱮᱠᱥᱟᱨᱥᱟᱭᱤᱡᱽ ᱵᱟᱲᱟ, ᱢᱟᱥᱮ ᱢᱟᱥᱮ ᱤᱧ ᱥᱟᱢᱟᱝ ᱨᱮ ᱮᱠᱥᱟᱨᱥᱟᱭᱤᱡᱽ, ᱢᱟᱥᱮ ᱩᱸᱜᱩᱫ ᱵᱤᱰᱟᱹᱣ ᱢᱮ ᱛᱤᱱᱟᱹᱜ ᱮᱢ ᱩᱸᱜᱩᱫ ᱫᱟᱲᱮᱭᱟᱜᱼᱟ᱾ ᱩᱸᱜᱩᱫ ᱵᱤᱰᱟᱹᱣ? ᱦᱮᱸ, ᱦᱮᱸ᱾ ᱢᱟ, ᱢᱟ, ᱩᱱᱠᱩ ᱤᱧ ᱥᱟᱶᱛᱮ ᱩᱸᱜᱩᱫᱚᱜ ᱢᱮ, ᱵᱟᱠᱷᱟᱱ ᱩᱱᱤ ᱦᱟᱲᱟᱢ ᱧᱮᱞ ᱧᱟᱢ ᱫᱟ᱾ ᱢᱟᱥᱮ, ᱢᱟᱥᱮ, ᱩᱸᱜᱩᱫ᱾ ᱮᱭᱟ, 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 ᱮᱭᱟ᱾ ᱦᱚᱲ ᱫᱮᱭᱟᱢ ᱠᱷᱟᱴᱚ ᱨᱮᱦᱚᱸ ᱩᱸᱜᱩᱫ ᱫᱮᱭᱟ ᱟᱹᱰᱤ ᱡᱤᱞᱤᱧ ᱮᱢ ᱩᱸᱜᱩᱫ ᱮᱫᱟ᱾ ᱦᱮᱸ᱾ ᱩᱸᱜᱩᱫ ᱫᱮᱭᱟ ᱟᱹᱰᱤ ᱟᱵᱟᱨ ᱛᱮᱢ᱾ ᱮ, ᱜᱷᱟᱱᱴᱟ᱾ ᱦᱮᱸ᱾ ᱮᱭᱟ, ᱚᱠᱚᱭᱮ ᱛᱤᱸᱜᱩ ᱟᱠᱟᱱᱟ ᱯᱟᱹᱪᱷᱞᱟᱹ ᱨᱮ? ᱟᱡ ᱚᱠᱚᱭ ᱵᱟᱹᱱᱩᱜ ᱠᱟᱭ, ᱤᱧ ᱮᱠᱞᱟ ᱜᱤᱧ ᱦᱮᱡ ᱟᱠᱟᱱᱟ᱾ ᱵᱟᱝ ᱦᱩᱭᱩᱜᱼᱟ, ᱞᱟᱹᱭ ᱢᱮᱥᱮ᱾ ᱡᱩᱫᱤ ᱮᱠᱞᱟᱢ ᱛᱤᱸᱜᱩ ᱟᱠᱟᱱᱟ, ᱦᱮᱸ᱾ ᱤᱱᱟᱹ ᱠᱷᱟᱱ ᱠᱟᱴᱟ ᱢᱮᱭᱟ ᱯᱩᱱᱭᱟᱹ ᱧᱮᱧᱟᱢᱮᱫ ᱫᱚ᱾ ᱤᱭᱟᱹ, ᱟᱢ ᱪᱷᱟᱲᱟ ᱫᱚ ᱡᱟᱹᱯᱤᱫ ᱟᱢ ᱫᱩᱨ ᱨᱮ ᱵᱟᱢ, ᱤᱧᱟᱹᱜ ᱡᱟᱸᱜᱟ ᱜᱮ ᱯᱩᱱᱭᱟᱹ ᱨᱚᱠᱚᱢ ᱧᱮᱞ ᱧᱟᱢᱮᱜᱼᱟ᱾ ᱳᱭ, ᱵᱟᱝᱟ, ᱵᱟᱝᱟ, ᱵᱟᱝᱟ᱾ ᱦᱮᱸ? ᱦᱟᱱᱟ ᱯᱟᱥᱴᱟ ᱡᱟᱸᱜᱟ ᱨᱮᱫᱚ ᱯᱟᱹᱣᱡᱤ ᱢᱮᱱᱟᱜᱼᱟ᱾ ᱮᱭ, ᱞᱟᱦᱟ ᱞᱟᱹᱭ ᱢᱮ, ᱟᱢ ᱯᱟᱹᱪᱷᱞᱟᱹ ᱨᱮ ᱚᱠᱚᱭ ᱛᱤᱸᱜᱩ ᱟᱠᱟᱱᱟ? ᱢᱮᱱᱟᱭᱟ᱾ ᱢᱮᱱᱟᱭᱟ? ᱢᱮᱱᱟᱭᱟ᱾ ᱚᱠᱚᱭ ᱢᱮᱱᱟᱭᱟ? ᱭᱟ, ᱦᱟᱹᱱᱤ ᱜᱮ ᱢᱮᱱᱟᱭᱟ᱾ ᱦᱟᱹᱱᱤ ᱫᱚ ᱚᱠᱚᱭ? ᱩᱱᱤ ᱜᱮ᱾ ᱩᱱᱤ ᱫᱚ ᱭᱟ ᱚᱠᱚᱭ ᱞᱟᱹᱭ ᱢᱮ? ᱢᱟᱥᱮ ᱱᱩᱭ ᱵᱟᱨᱚ ᱵᱤᱫᱷᱩᱣᱟᱹ ᱨᱚᱜᱚ ᱦᱚᱸ ᱮᱠᱫᱚᱢ ᱯᱟᱹᱣᱡᱤ ᱠᱚ ᱦᱚᱨᱚᱜ ᱠᱟᱛᱮ ᱦᱮᱡ ᱟᱠᱟᱱᱟ᱾ ᱮᱭ, ᱞᱟᱹᱭ ᱢᱮ, ᱯᱟᱹᱪᱷᱞᱟᱹ ᱨᱮ ᱚᱠᱚᱭ? ᱞᱟᱹᱭᱟᱢ ᱠᱟᱹᱱᱟᱹᱧ᱾ ᱦᱮᱸ? ᱢᱮᱱᱠᱷᱟᱱ ᱵᱟᱢ ᱨᱚᱦᱮᱫ ᱠᱟᱹᱱᱟᱹᱧ ᱞᱟᱹᱭᱟᱢ᱾ ᱢᱚᱴᱷᱮ ᱵᱟᱹᱧ ᱨᱚᱦᱮᱫᱟ᱾ ᱥᱟᱹᱨᱤ ᱜᱮ? ᱦᱮᱸ, ᱥᱟᱹᱨᱤ ᱜᱮ᱾ ᱤᱭᱟᱹ, ᱨᱚᱝᱜᱚ ᱢᱮᱱᱟᱭᱟ᱾ ᱨᱚᱝᱜᱚ ᱢᱮᱱᱟᱭᱟ? ᱦᱮᱸ᱾ ᱵᱟᱨᱚ ᱵᱤᱫᱷᱩᱣᱟᱹ ᱨᱤᱱᱴᱤ ᱨᱟᱯᱟᱜ ᱫᱚ᱾ ᱠᱚᱢ ᱫᱚ ᱜᱷᱟᱱᱴᱟ ᱯᱟᱹᱪᱷᱞᱟᱹ ᱨᱮ ᱵᱷᱩᱞᱤ ᱥᱮᱛᱟ ᱞᱮᱠᱟ ᱡᱷᱩᱞᱩᱝ, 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 ᱡᱷᱩᱞᱩᱝ ᱮᱢ ᱫᱟᱹᱲ ᱵᱟᱭ᱾ ᱩᱱᱟᱹᱜ ᱵᱤᱱ ᱵᱚᱨᱚ ᱦᱚᱪᱚ ᱤᱭᱟᱹ, ᱠᱚᱢ ᱥᱮ ᱠᱚᱢ ᱠᱷᱩᱥ ᱥᱟᱰᱮ ᱟᱹᱵᱤᱱ ᱪᱮ ᱵᱟᱝ? ᱟᱞᱮ ᱠᱟᱱᱟᱭ᱾ ᱦᱮᱸ? ᱟᱢ ᱜᱚᱴᱟ ᱠᱚ ᱱᱩᱱᱟᱹᱜ ᱛᱟᱞᱟ ᱧᱤᱫᱟᱹ ᱨᱟᱠᱟᱵ ᱛᱮ ᱢᱚᱰᱷᱟ ᱟᱠᱟᱱᱟ ᱚᱱᱛᱮ ᱫᱚ᱾ ᱚᱠᱚᱭ ᱤᱧ? ᱦᱳᱭ᱾ 2 ᱱᱚᱢᱵᱚᱨ᱾ ᱦᱮᱸ? 2 ᱱᱚᱢᱵᱚᱨ? ᱟᱨᱮ᱾ ᱢᱟᱥᱮ, ᱢᱟᱥᱮ, ᱱᱩᱭ ᱠᱚᱴᱵᱚ ᱦᱟᱲᱟᱢᱟᱜ ᱫᱚ ᱱᱮᱛᱟᱨ ᱦᱚᱸ ᱞᱟᱡᱟᱣ ᱥᱚᱨᱚᱢ ᱫᱚ ᱵᱟᱹᱱᱩᱜ ᱛᱟᱭᱟ᱾ ᱪᱮᱫ ᱭᱟ? ᱦᱮᱸᱫᱟᱭᱟ, ᱭᱟ, ᱦᱟᱲᱟᱢ ᱫᱚ ᱵᱟᱝ ᱜᱚᱞᱯᱚ ᱪᱟᱵᱟᱭᱮᱱᱟ, ᱱᱮᱛᱟᱨ ᱦᱚᱸ 2 ᱱᱚᱢᱵᱚᱨ ᱫᱚᱢ ᱫᱷᱟᱱᱫᱟᱭᱮᱫ ᱜᱮᱭᱟ᱾ ᱦᱮᱸ? ᱛᱟ ᱢᱟᱱᱮ ᱱᱩᱭ ᱫᱚ ᱚᱠᱟᱴᱟᱜ ᱮ ᱵᱩᱡᱷᱟᱹᱣ? ᱚᱠᱟᱴᱟᱜ ᱤᱧ ᱵᱩᱡᱷᱟᱹᱣ ᱮᱱᱟ ᱢᱟᱱᱮ? ᱦᱮᱸ? ᱟᱢ ᱚᱠᱟᱴᱟᱜ ᱮᱢ ᱞᱟᱹᱭ ᱠᱮᱫ ᱚᱱᱟᱴᱟᱜ ᱜᱤᱧ ᱵᱩᱡᱷᱟᱹᱣ ᱮᱱᱟ᱾ 2 ᱱᱚᱢᱵᱚᱨ ᱢᱮᱱ ᱫᱚ ᱚᱠᱟᱢ ᱵᱩᱡᱷᱟᱹᱣ ᱮᱱᱟ ᱢᱟᱥᱮ? ᱟᱢ ᱥᱟᱲᱟ ᱠᱚᱴᱵᱚ ᱦᱟᱲᱟᱢ ᱫᱚ ᱱᱚᱣᱟ ᱠᱤᱭᱟᱹᱡᱷᱩᱨᱤ ᱟᱹᱛᱩ ᱨᱮᱱ ᱵᱩᱰᱷᱤ ᱮᱨᱟ ᱠᱚ ᱪᱮᱫ ᱠᱚ ᱱᱮᱰᱟ ᱠᱟᱜ ᱢᱮᱭᱟ, ᱛᱟᱞᱟ ᱧᱤᱫᱟᱹ ᱨᱮ ᱮᱠᱫᱚᱢ ᱩᱱᱠᱩ ᱴᱷᱮᱱ ᱧᱟᱯᱟᱢ ᱮᱢ ᱵᱤᱰᱟᱹᱣ ᱦᱮᱡ ᱟᱠᱟᱱᱟ᱾ ᱮᱭᱟ, ᱚᱱᱟ ᱫᱚ ᱭᱟ ᱵᱟᱝ ᱠᱟᱱᱟ ᱭᱟ᱾ ᱟᱫᱚ ᱚᱠᱟ ᱠᱟᱱᱟ ᱭᱟ? ᱮᱭᱟ, ᱤᱧ ᱫᱚ ᱥᱟᱱᱛᱟᱲ ᱛᱤᱧ ᱞᱟᱹᱭᱟᱢ ᱠᱟᱱᱟ, 2 ᱱᱚᱢᱵᱚᱨ ᱢᱮᱱ ᱫᱚ ᱤᱧ ᱫᱚ ᱤᱡ ᱚᱴᱚᱧ ᱦᱮᱡ ᱟᱠᱟᱱ᱾ ᱮ, ᱦᱟᱯᱮ, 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 ᱦᱟᱯᱮ᱾ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝ? ᱢᱮᱱᱟᱭᱟ᱾ ᱱᱚᱰᱮ ᱨᱚᱜᱚ ᱢᱮᱱᱟᱭᱟ, ᱟᱢ ᱫᱚ ᱞᱟᱡᱟᱣ ᱦᱚᱸ ᱵᱟᱢ ᱵᱩᱡᱷᱟᱹᱣᱟ᱾ ᱟᱭᱳ᱾ ᱚ, ᱨᱚᱜᱚ᱾ ᱵᱮᱪᱟᱨᱟ ᱱᱩᱭ ᱦᱟᱲᱟᱢ ᱜᱮ ᱦᱟᱸᱜ ᱤᱧ ᱡᱚᱛᱚ ᱤᱧ ᱪᱮᱫ ᱠᱟᱱᱟ, ᱤᱧ ᱫᱚ ᱪᱮᱫ ᱛᱮᱜᱮᱧ ᱵᱩᱡᱷᱟᱹᱣ ᱡᱚᱝ ᱠᱟᱱᱟ᱾ ᱟᱪᱪᱷᱟ, ᱟᱪᱪᱷᱟ, ᱟᱹᱞᱤᱧ ᱞᱤᱧ ᱵᱟᱜᱟᱜ ᱠᱟᱱᱟ, ᱦᱳᱭ᱾ ᱢᱮᱱᱠᱷᱟᱱ ᱦᱚᱨ ᱫᱷᱟᱨᱮ ᱫᱚ ᱪᱮᱫ ᱨᱮᱭᱟᱜ? ᱦᱮᱸ? ᱦᱟᱱᱛᱮ ᱦᱚᱸ ᱧᱩᱛ ᱜᱮ ᱧᱮᱞ ᱜᱮᱭᱟ, ᱟᱫᱚᱧ ᱢᱮᱱᱟ ᱪᱷᱟᱹᱛᱤᱠ ᱠᱚ ᱞᱮᱠᱟ ᱦᱚᱨ ᱫᱷᱟᱨᱮ ᱨᱮᱜᱮᱧ ᱵᱚᱥ᱾ ᱦᱳᱭ! ᱱᱚᱝᱠᱟ ᱛᱮ ᱮᱠᱫᱚᱢ ᱵᱩᱰᱷᱤ ᱮᱨᱟ ᱠᱩᱲᱤ ᱜᱤᱫᱽᱨᱟᱹ ᱠᱚ ᱱᱚᱝᱠᱟ ᱛᱮ ᱩᱢᱩᱜ ᱠᱚ ᱥᱮᱱᱚᱜ ᱠᱟᱱᱟ, ᱟᱢ ᱦᱟᱸᱰᱮ ᱦᱚᱨᱮᱢ ᱤᱭᱟᱹ ᱦᱚᱴᱚ ᱠᱟᱜ ᱠᱟᱱᱟ᱾ ᱱᱚᱣᱟ ᱤᱭᱟᱹ ᱫᱚ ᱵᱟᱠᱚ ᱠᱷᱟᱹᱞᱤᱭᱟ᱾ ᱦᱟᱭ, ᱦᱟᱱᱟ ᱜᱟᱡᱟᱲ ᱥᱮᱱ ᱵᱤᱨ ᱥᱮᱱ ᱵᱚᱞᱚᱱ ᱢᱮ᱾ ᱴᱷᱤᱠ ᱜᱮᱭᱟ, ᱚᱱᱛᱮ ᱜᱟᱱ ᱦᱮᱡ ᱪᱟᱞᱟᱜ ᱮ ᱠᱟᱱᱟ᱾ ᱟᱪᱪᱷᱟ, ᱴᱷᱤᱠ ᱜᱮᱭᱟ, ᱮ ᱨᱚᱝᱜᱚ, ᱤᱭᱟᱹ ᱵᱟᱵᱟ ᱫᱷᱟᱨ ᱛᱮᱜᱮ ᱪᱚᱞᱚ, ᱵᱟᱠᱷᱟᱱ ᱩᱱᱠᱩ ᱵᱩᱰᱷᱤ ᱮᱨᱟ ᱠᱚ, ᱟᱹᱛᱩ ᱨᱮᱱ ᱵᱩᱰᱷᱤ ᱮᱨᱟ ᱠᱚ ᱢᱮᱱᱟ ᱠᱚ, "ᱢᱟᱥᱮ ᱪᱟᱹᱯᱩ ᱦᱟᱲᱟᱢ ᱪᱤᱠᱟᱹ ᱞᱚᱞᱚ ᱞᱚᱞᱚ, ᱟᱨ ᱱᱚᱰᱮ ᱟᱞᱮ ᱞᱮ ᱪᱤᱠᱟᱹᱭᱮᱱᱟ?" ᱮ, ᱪᱟᱞᱟᱣ ᱮᱱᱟ, ᱟᱭᱳ᱾ ᱟᱪᱪᱷᱟ, ᱢᱟ ᱛᱟᱦᱞᱮ ᱟᱹᱞᱤᱧ ᱞᱤᱧ ᱥᱮᱱᱚᱜ ᱠᱟᱱᱟ, ᱦᱳᱭ᱾ ᱟᱢᱟᱜ ᱠᱟᱹᱢᱤ ᱟᱢ ᱠᱚᱢᱟ ᱠᱟᱹᱢᱤ ᱛᱟᱢ, ᱦᱮᱸ? ᱦᱳᱭ᱾ ᱦᱚᱨ ᱫᱷᱟᱨᱮ ᱨᱮ ᱵᱟᱝᱟ᱾ ᱚᱱᱟ ᱵᱟᱹᱭᱦᱟᱹᱲ ᱥᱮᱱᱤᱧ ᱟᱬᱜᱚᱱᱟ᱾ ᱴᱷᱤᱠ ᱜᱮᱭᱟ, ᱢᱟ᱾ ᱟᱭᱳ᱾ ᱟᱭᱳ᱾ 12 ᱵᱤᱜᱷᱟᱹ ᱠᱷᱟᱴᱚ ᱨᱟᱯᱟᱜ ᱫᱚ ᱩᱱᱟᱹᱜ ᱵᱤᱱ ᱦᱚᱞᱚ ᱜᱚᱪᱚ ᱠᱤᱫᱤᱧᱟ᱾ ᱢᱟᱥᱮ ᱱᱚᱣᱟ ᱦᱚᱸᱠᱤᱱ ᱢᱮᱱ ᱠᱮᱭᱟ, ᱦᱚᱨ ᱫᱷᱟᱨᱮ ᱠᱟᱱᱟ, ᱱᱚᱛᱮ ᱨᱮᱫᱚ ᱟᱞᱚᱢ ᱵᱷᱚᱥᱠᱟ᱾ ᱡᱟᱦᱟᱸ ᱠᱟᱱ ᱡᱟᱦᱟᱱᱟᱜ ᱯᱩᱠᱷᱨᱤ ᱥᱮᱱᱤᱧ ᱫᱟᱹᱲ ᱞᱮᱜᱮ᱾ ᱱᱚᱛᱮ ᱨᱮᱫᱚ ᱵᱟᱞᱮ, ᱚᱠᱚᱭ ᱵᱟᱹᱱᱩᱜ ᱠᱚᱣᱟ, ᱱᱚᱛᱮ ᱨᱤᱧ ᱵᱷᱚᱥᱠᱟ ᱠᱟᱛᱮᱧ ᱫᱟᱹᱲ ᱦᱚᱪᱚᱣᱟᱜᱼᱟ ᱡᱟᱦᱟᱸ᱾ ᱢᱟᱥᱮ, ᱱᱚᱰᱮ ᱦᱚᱸ ᱵᱩᱫᱷᱨᱟᱢ ᱵᱟᱹᱦᱩᱭ ᱫᱩᱲᱩᱵ ᱟᱠᱟᱱᱟ᱾ ᱮᱛᱮ ᱵᱟᱹᱦᱩ, ᱮᱛᱮ ᱵᱟᱹᱦᱩ, ᱢᱟᱥᱮ, ᱢᱟᱥᱮ, ᱯᱟᱪᱮ ᱵᱤᱱ ᱠᱷᱩᱥ ᱥᱟᱹᱨᱤ᱾ ᱢᱟ, ᱢᱟ, ᱱᱤᱛ ᱜᱮ ᱚᱱᱟ ᱦᱚᱧᱦᱟᱨ ᱨᱮᱭᱟᱜ ᱥᱟᱢᱟᱝ ᱫᱟᱯᱨᱟᱢ ᱞᱟᱝ ᱫᱩᱲᱩᱵ ᱠᱚᱜᱼᱟ, ᱦᱟᱭ᱾